ᱵᱟᱝ ᱮ ᱨᱩᱣᱟᱹᱲ ᱞᱟᱹᱭᱟᱹᱧ ᱠᱟᱱᱟᱭ ᱯᱷᱳᱱ ᱛᱮ᱾ ᱚᱱᱠᱟ ᱵᱩᱡᱷᱟᱹᱜ ᱠᱟᱱᱟ ᱵᱟᱹᱨᱭᱟᱹᱛᱚᱜ ᱪᱟᱞᱟᱜ ᱞᱮᱠᱟ ᱱᱚᱰᱮ ᱥᱮᱨᱮᱧ ᱠᱚ ᱟᱲᱟᱜ ᱟᱠᱟᱫᱟ᱾ ᱛᱮᱦᱮᱧ ᱤᱧ ᱥᱚᱸᱜᱮ ᱛᱮ ᱥᱟᱦᱤᱞ ᱢᱮᱱᱟᱭᱟ᱾ ᱛᱮᱦᱮᱧ ᱱᱚᱣᱟ ᱰᱟᱵᱚᱞ ᱰᱮᱠᱟᱨ ᱵᱟᱥ ᱨᱮ ᱫᱮᱡ ᱠᱟᱛᱮ ᱪᱮᱫ ᱞᱮᱠᱟ ᱟᱹᱭᱠᱟᱹᱣ ᱫᱟ, ᱱᱟᱥᱮᱱᱟᱜ ᱵᱚᱱ ᱠᱩᱞᱤ ᱞᱮᱜᱟᱭᱟ᱾ ᱪᱮᱫ ᱞᱮᱠᱟᱢ ᱟᱹᱭᱠᱟᱹᱣ ᱠᱮᱫᱟ ᱱᱚᱣᱟ ᱵᱟᱥ ᱨᱮ ᱫᱮᱡ ᱠᱟᱛᱮ? ᱟᱹᱰᱤ ᱱᱟᱯᱟᱭ, ᱟᱹᱰᱤ ᱱᱟᱯᱟᱭ᱾ ᱵᱟᱹᱧ ᱫᱮᱡ ᱵᱟᱲᱟ ᱟᱠᱟᱱᱟ ᱱᱚᱝᱠᱟᱱᱟᱜ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱱᱤᱛᱚᱜ ᱧᱮᱞ ᱫᱟᱲᱮᱭᱟᱹᱧ ᱠᱟᱱᱟ ᱵᱚᱱ, ᱢᱚᱡᱽ ᱜᱤᱧ ᱥᱟᱯᱲᱟᱣ ᱨᱮᱰᱤ ᱠᱟᱱᱟ ᱟᱨ ᱱᱤᱛᱚᱜ ᱥᱤᱴᱤᱧ ᱪᱟᱞᱟᱜ ᱞᱟᱹᱜᱤᱫ᱾ ᱟᱨ ᱛᱮᱦᱮᱧ ᱫᱚ ᱥᱤᱴᱤ ᱨᱮ ᱪᱟᱞᱟᱣ ᱠᱟᱛᱮ ᱛᱷᱚᱲᱟ ᱜᱟᱱ ᱰᱟᱵᱚᱞ ᱰᱮᱠᱟᱨ ᱨᱮᱭᱟᱜ ᱵᱟᱥ ᱨᱮᱵᱚᱱ ᱫᱮᱡ ᱞᱮᱜᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱚᱣᱟ ᱟᱨᱠᱤ᱾ ᱡᱚᱛᱚ ᱠᱷᱚᱱ ᱞᱟᱦᱟ ᱨᱮ ᱱᱤᱛ ᱵᱚᱱ ᱪᱟᱞᱟᱜᱼᱟ ᱵᱟᱥ ᱥᱴᱚᱯ᱾ ᱚᱸᱰᱮ ᱠᱷᱚᱱ ᱵᱚᱱ ᱪᱟᱞᱟᱜᱼᱟ ᱛᱨᱤᱵᱟᱱᱫᱨᱟᱢ᱾ ᱛᱨᱤᱵᱟᱱᱫᱨᱟᱢ ᱨᱮ ᱯᱩᱨᱟᱹ ᱥᱤᱴᱤ ᱠᱚ ᱴᱩᱨ ᱦᱚᱪᱚᱭᱮᱫ ᱠᱚᱣᱟ, ᱚᱸᱰᱮ ᱪᱟᱞᱟᱜ ᱦᱩᱭᱩᱜᱼᱟ᱾ ᱧᱮᱞᱮᱫ ᱠᱟᱱ ᱜᱮᱭᱟ ᱵᱚᱱ ᱪᱮᱫ ᱞᱮᱠᱟ ᱵᱚᱱ ᱫᱟᱲᱮᱭᱟᱜ ᱠᱟᱱᱟ ᱥᱮ ᱵᱟᱝ ᱦᱟᱸᱜ᱾ ᱱᱤᱛᱚᱜ ᱥᱚᱢᱚᱭ ᱵᱚᱱ ᱧᱮᱞ ᱞᱮᱠᱷᱟᱡ 2:45 ᱦᱩᱭᱩᱜ ᱠᱟᱱᱟ, ᱟᱨ 4 ᱵᱟᱡᱮ ᱠᱷᱚᱡ 5, 5:30 ᱵᱟᱡᱮ ᱦᱟᱹᱵᱤᱡ ᱠᱚ ᱟᱥᱮᱱᱮᱫ ᱠᱚᱣᱟ ᱚᱱᱟ ᱜᱟᱹᱰᱤ ᱛᱮ᱾ ᱴᱷᱤᱠ ᱜᱮᱭᱟ, ᱛᱚᱵᱮ ᱪᱟᱞᱟᱣ ᱞᱮᱱ ᱜᱮᱵᱚᱱ, ᱧᱮᱞ ᱠᱟᱜ ᱨᱮᱜᱮ ᱵᱚᱱ ᱪᱮᱫ ᱞᱮᱠᱟ ᱵᱚᱱ ᱛᱤᱭᱳᱜ ᱮᱫᱟ ᱥᱮ ᱵᱟᱝ ᱦᱟᱸᱜ᱾ ᱴᱷᱤᱠ ᱜᱮᱭᱟ, ᱛᱚᱵᱮ ᱜᱟᱹᱰᱤ ᱥᱮᱫ ᱵᱚᱱ ᱪᱟᱞᱟᱣ ᱞᱮᱱ ᱜᱮ, ᱵᱟᱥ ᱥᱴᱮᱱᱰ᱾ ᱱᱚᱛᱮᱱᱟᱜ ᱵᱟᱥ ᱨᱮ ᱫᱮᱡ ᱠᱟᱛᱮ ᱟᱨᱦᱚᱸ ᱪᱟᱞᱟᱜᱼᱟ ᱛᱨᱤᱵᱟᱱᱫᱨᱟᱢ᱾ ᱚᱸᱰᱮ ᱥᱤᱴᱤ ᱴᱩᱨ ᱵᱟᱥ ᱨᱮᱵᱚᱱ ᱫᱮᱡᱚᱜᱼᱟ ᱟᱨ ᱚᱸᱰᱮ ᱠᱷᱚᱱ ᱵᱚᱱ ᱫᱟᱬᱟᱭᱟ᱾ ᱴᱷᱤᱠ ᱜᱮᱭᱟ, ᱛᱚᱵᱮ ᱵᱚᱱ ᱢᱚᱰᱷᱟ ᱞᱮᱱ ᱜᱮ᱾ ᱦᱚᱸ, ᱱᱚᱝᱠᱟ ᱥᱟᱯᱲᱟᱣ ᱦᱩᱭᱱᱟ ᱟᱨ ᱦᱚᱸ ᱱᱚᱝᱠᱟ ᱥᱤᱴᱤ ᱞᱤᱧ ᱢᱚᱰᱷᱟᱭᱮᱱᱟ᱾ ᱥᱟᱦᱤᱞ ᱥᱚᱸᱜᱮ ᱛᱮ ᱢᱮᱱᱟᱭᱟ ᱛᱮᱦᱮᱧ, ᱱᱩᱭ ᱛᱟᱹᱞᱤᱧ ᱞᱤᱧ ᱫᱟᱬᱟᱭᱮᱫ ᱠᱟᱱᱟ ᱥᱤᱴᱤ ᱨᱮ᱾ ᱴᱷᱤᱠ ᱜᱮᱭᱟ, ᱵᱟᱥ ᱥᱴᱚᱯ ᱵᱚᱱ ᱪᱟᱞᱟᱣ ᱞᱮᱱ ᱜᱮ, ᱚᱸᱰᱮ ᱵᱚᱱ ᱫᱮᱡᱚᱜᱼᱟ ᱟᱨ ᱥᱤᱴᱤ ᱵᱚᱱ ᱪᱟᱞᱟᱜᱼᱟ᱾ ᱟᱨ ᱥᱤᱴᱤ ᱨᱮ ᱰᱟᱵᱚᱞ ᱰᱮᱠᱟᱨ ᱵᱟᱥ ᱨᱮᱵᱚᱱ ᱫᱮᱡ ᱞᱮᱜᱟ ᱛᱮᱦᱮᱧ ᱫᱚ᱾ ᱟᱨ ᱯᱩᱨᱟᱹ ᱥᱤᱴᱤ ᱨᱮ ᱚᱱᱟ ᱵᱟᱥ ᱛᱮᱵᱚᱱ ᱫᱟᱬᱟᱭᱟ, ᱧᱮᱞᱟᱵᱚᱱ ᱥᱤᱴᱤ ᱨᱮᱭᱟᱜ ᱴᱩᱨ ᱛᱮᱦᱮᱧ ᱫᱚ ᱪᱮᱫ ᱞᱮᱠᱟ ᱦᱩᱭᱩᱜ ᱠᱟᱱᱟ, ᱮᱠᱥᱯᱤᱨᱤᱭᱮᱱᱥ ᱟᱵᱚᱱ ᱰᱟᱵᱚᱞ ᱰᱮᱠᱟᱨ ᱵᱟᱥ ᱨᱮ ᱫᱮᱡᱚᱜ ᱨᱮᱭᱟᱜ, ᱫᱮᱡ ᱠᱟᱛᱮ ᱥᱮ ᱵᱟᱝ? ᱟᱨ ᱱᱚᱛᱮᱱᱟᱜ ᱨᱳᱰ ᱦᱚᱸᱜᱼᱚ ᱱᱚᱝᱠᱟ᱾ ᱱᱤᱛᱚᱜ ᱱᱚᱰᱮ ᱱᱚᱣᱟ ᱢᱮᱱ ᱨᱳᱰ ᱨᱮᱞᱤᱧ ᱦᱮᱡ ᱠᱟᱱᱟ, ᱦᱟᱭᱣᱮ ᱨᱮ᱾ ᱥᱤᱴᱤ ᱪᱟᱞᱟᱜ ᱞᱟᱹᱜᱤᱫ ᱵᱟᱥ ᱞᱤᱧ ᱤᱱᱛᱮᱡᱟᱨ ᱮᱫᱟ᱾ ᱚᱸᱰᱮ ᱠᱚ ᱚᱞ ᱠᱟᱫᱟ ᱮᱨᱱᱟᱠᱩᱞᱟᱢ᱾ ᱟᱨ ᱚᱱᱠᱟ ᱞᱤᱧ ᱤᱱᱛᱮᱡᱟᱨ ᱮᱫᱟ, ᱛᱤᱱᱟᱹᱜ ᱜᱷᱟᱹᱲᱤᱡ ᱵᱟᱫᱽ ᱨᱮ ᱦᱟᱸᱜ ᱵᱟᱥ ᱞᱤᱧ ᱧᱟᱢ ᱮᱫᱟ ᱦᱟᱸᱜ᱾ ᱱᱚᱣᱟ ᱨᱮ ᱫᱮᱡᱚᱜ ᱦᱩᱭᱩᱜᱼᱟ᱾ ᱯᱷᱟᱭᱱᱟᱞᱤ ᱱᱤᱛᱚᱜ ᱵᱟᱥ ᱠᱷᱚᱱ ᱞᱤᱧ ᱯᱷᱮᱰ ᱮᱱᱟ᱾ ᱟᱨ ᱱᱚᱰᱮ ᱟᱨᱦᱚᱸ ᱮᱴᱟᱜ ᱵᱟᱥ ᱞᱤᱧ ᱧᱮᱞᱟ, ᱩᱥᱠᱮ ᱵᱟᱫ ᱦᱟᱸᱜ ᱫᱮᱡᱚᱜ ᱦᱩᱭᱩᱜᱼᱟ, ᱧᱮᱞ ᱦᱩᱭᱩᱜᱼᱟ ᱦᱟᱸᱜ᱾ ᱟᱨ ᱱᱚᱰᱮᱱᱟᱜ ᱚᱱᱠᱟ ᱵᱟᱥ ᱥᱴᱮᱱᱰ ᱢᱟᱱᱮ ᱱᱚᱝᱠᱟ ᱧᱮᱞᱚᱜ ᱠᱟᱱᱟ᱾ ᱯᱷᱟᱭᱱᱟᱞᱤ ᱱᱤᱛᱚᱜ ᱥᱤᱴᱤ ᱞᱤᱧ ᱦᱮᱡ ᱥᱮᱴᱮᱨ ᱠᱟᱱᱟ᱾ ᱟᱨ ᱱᱚᱰᱮ ᱠᱟᱱᱟ ᱵᱟᱥ ᱥᱴᱮᱱᱰ᱾ ᱱᱤᱛᱚᱜ ᱜᱟᱹᱰᱤ ᱦᱤᱡᱩᱜ ᱨᱮᱭᱟᱜ ᱞᱤᱧ ᱤᱱᱛᱮᱡᱟᱨ ᱠᱟᱫᱟ, ᱰᱟᱵᱚᱞ ᱰᱮᱠᱟᱨ ᱜᱟᱹᱰᱤ ᱦᱤᱡᱩᱜ ᱨᱮᱭᱟᱜ᱾ ᱟᱵᱚ ᱧᱮᱞ ᱫᱟᱲᱮᱭᱟᱜ ᱠᱟᱱᱟ ᱥᱟᱢᱟᱝ ᱞᱟᱠᱷᱟ ᱨᱮ ᱱᱚᱜᱼᱚ ᱱᱚᱝᱠᱟ ᱠᱟᱱᱟ ᱵᱟᱥ ᱥᱴᱮᱱᱰ᱾ ᱚᱸᱰᱮ ᱟᱹᱰᱤ ᱢᱚᱡᱽ ᱫᱩᱲᱩᱵ ᱨᱮᱭᱟᱜ ᱡᱟᱭᱜᱟ ᱠᱚ ᱵᱮᱱᱟᱣ ᱠᱟᱫᱟ᱾ ᱟᱨ ᱟᱹᱞᱤᱧ ᱱᱚᱜᱼᱚ ᱱᱚᱝᱠᱟ ᱞᱤᱧ ᱛᱟᱺᱜᱤ ᱨᱮ ᱢᱮᱱᱟᱜ ᱞᱤᱧᱟ, ᱛᱤᱨᱮᱠᱚ ᱟᱹᱜᱩᱭᱟ ᱦᱟᱸᱜ᱾ ᱜᱟᱹᱰᱤ ᱠᱚ ᱟᱹᱜᱩᱭᱮᱫ ᱠᱟᱱ, ᱱᱚᱜᱼᱚ ᱱᱚᱣᱟ ᱨᱮ ᱛᱮᱦᱮᱧ ᱫᱚ ᱦᱟᱸᱜ ᱫᱮᱡ ᱞᱮᱜᱟ ᱦᱩᱭᱩᱜᱼᱟ, ᱱᱚᱣᱟ ᱨᱮᱭᱟᱜ ᱮᱠᱥᱯᱤᱨᱤᱭᱮᱱᱥ ᱵᱚᱱ ᱦᱟᱛᱟᱣᱟ ᱛᱮᱦᱮᱧ ᱫᱚ ᱦᱟᱸᱜ᱾ ᱟᱨ ᱱᱚᱜᱼᱚ ᱱᱚᱸᱰᱮ ᱞᱮ ᱫᱩᱲᱩᱵ ᱵᱟᱲᱟ ᱟᱠᱟᱱᱟ ᱢᱚᱡᱽ ᱜᱮ᱾ ᱱᱚᱜᱼᱚᱭ ᱱᱤᱛ ᱠᱚ ᱟᱹᱜᱩᱭᱮᱫᱟ ᱦᱟᱸᱜ ᱵᱟᱥ ᱥᱴᱚᱯ, ᱱᱚᱣᱟ ᱨᱮ ᱫᱮᱡᱚᱜ ᱦᱩᱭᱩᱜᱼᱟ᱾ ᱥᱳ ᱯᱷᱟᱭᱱᱟᱞᱤ ᱱᱤᱛᱚᱜ ᱰᱟᱵᱚᱞ ᱰᱮᱠᱟᱨ ᱵᱟᱥ ᱞᱤᱧ ᱫᱮᱡ ᱟᱠᱟᱱᱟ᱾ ᱱᱚᱜᱼᱚ ᱱᱚᱝᱠᱟ ᱧᱮᱞᱚᱜ ᱠᱟᱱᱟ ᱱᱚᱣᱟ ᱵᱟᱥ ᱪᱮᱛᱟᱱ ᱨᱮᱭᱟᱜ ᱥᱤᱱ᱾ ᱱᱚᱜᱼᱚ ᱱᱚᱝᱠᱟ ᱥᱤᱴ ᱢᱮᱱᱟᱜᱼᱟ ᱟᱨ ᱟᱹᱞᱤᱧ ᱢᱮᱱᱟᱜ ᱞᱤᱧᱟ ᱱᱚᱜᱼᱚ ᱱᱚᱝᱠᱟ ᱫᱩᱲᱩᱵ ᱠᱟᱱᱟᱞᱤᱧ, ᱯᱷᱟᱥᱴ, ᱥᱮᱠᱮᱱᱰ, ᱛᱷᱟᱨᱰ᱾ ᱞᱟᱦᱟᱨᱮ ᱚᱱᱞᱟᱭᱤᱱ ᱫᱚ ᱵᱩᱠᱤᱝ ᱵᱟᱹᱞᱤᱧ ᱵᱩᱠᱤᱝ ᱠᱟᱫ ᱛᱟᱦᱮᱱᱟ, ᱱᱚᱰᱮ ᱦᱮᱡ ᱠᱟᱛᱮ ᱞᱤᱧ ᱵᱩᱠᱤᱝ ᱠᱮᱫᱟ᱾ ᱟᱨ ᱱᱚᱝᱠᱟ ᱠᱟᱱᱟ ᱱᱚᱰᱮᱱᱟᱜ ᱫᱮᱡᱚᱜ ᱥᱤᱥᱴᱮᱢ ᱫᱚ, ᱚᱠᱚᱭ ᱚᱱᱞᱟᱭᱤᱱ ᱨᱮ ᱞᱟᱦᱟ ᱨᱮᱠᱚ ᱵᱩᱠᱟ, ᱩᱱᱠᱩ ᱠᱚ ᱫᱮᱡ ᱞᱟᱦᱟ ᱠᱚᱣᱟ᱾ ᱩᱥᱠᱮ ᱵᱟᱫ ᱚᱠᱚᱭ ᱠᱚ ᱚᱯᱷᱞᱟᱭᱤᱱ, ᱚᱠᱚᱭ ᱫᱚ ᱱᱚᱰᱮ ᱦᱮᱡ ᱠᱟᱛᱮ ᱠᱚ ᱴᱤᱠᱤᱴ ᱮᱫᱟ, ᱩᱱᱠᱩ ᱫᱚ ᱛᱟᱭᱱᱚᱢ ᱜᱮ᱾ ᱟᱫᱚ ᱟᱹᱞᱤᱧ ᱫᱚ ᱛᱟᱭᱱᱚᱢ ᱜᱮᱞᱤᱧ ᱵᱩᱠᱤᱝ ᱠᱟᱫ ᱛᱮ ᱱᱚᱜᱼᱚᱭ ᱞᱟᱦᱟ ᱧᱚᱜ ᱨᱮᱜᱮ ᱞᱤᱧ ᱯᱟᱲᱟᱣ ᱠᱟᱱᱟ᱾ ᱱᱤᱛ ᱵᱚᱱ ᱧᱮᱞ ᱞᱮᱠᱷᱟᱡ ᱥᱚᱢᱚᱭ 5 ᱵᱟᱡᱮᱱᱟ, 5 ᱵᱟᱡᱮ ᱱᱚᱰᱮ ᱠᱷᱚᱡ ᱞᱮ ᱩᱴᱷᱟᱹᱣ ᱮᱱᱟ᱾ ᱱᱚᱜᱼᱚᱭ ᱱᱤᱛ ᱠᱚ ᱞᱟᱲᱟᱣ ᱮᱫᱟ ᱦᱟᱸᱜ ᱵᱟᱥ, ᱟᱨ ᱞᱮ ᱧᱮᱞᱮᱫ ᱠᱟᱱᱟ ᱦᱟᱸᱜ ᱚᱠᱟ ᱥᱮᱫ ᱞᱮᱠᱟ ᱛᱮᱠᱚ ᱤᱫᱤᱭᱮᱫ ᱠᱟᱱᱟ, ᱚᱠᱟ ᱠᱚ ᱡᱟᱭᱜᱟ ᱠᱚ ᱧᱮᱞ ᱦᱚᱪᱚᱭᱮᱫ ᱞᱮᱭᱟ ᱦᱟᱸᱜ, ᱱᱤᱭᱟᱹ ᱥᱟᱭᱤᱴ ᱥᱤᱱ ᱞᱟᱹᱜᱤᱫ, ᱥᱤᱴᱤ ᱨᱮᱭᱟᱜ ᱴᱩᱨ᱾ KSRTC യുടെ സിറ്റി റെയിലേക്ക് സ്വാഗതം. ᱟᱨ ᱱᱚᱜᱼᱚ ᱱᱚᱝᱠᱟ ᱰᱤᱡᱮ ᱢᱮᱱᱟᱜᱼᱟ, ᱚᱱᱠᱟ ᱠᱚ ᱞᱟᱹᱭ ᱤᱫᱤᱭᱟ ᱚᱠᱟ ᱠᱚᱨᱮ ᱵᱚᱱ ᱪᱟᱞᱟᱜᱼᱟ ᱦᱟᱸᱜ, ᱚᱠᱟ ᱠᱚᱨᱮ ᱫᱟᱬᱟ ᱦᱩᱭᱩᱜᱼᱟ ᱦᱟᱸᱜ᱾ ᱫᱟᱲᱮ ᱠᱚ ᱠᱟᱱᱟ ᱪᱮᱫ ᱞᱮᱠᱟ ᱠᱚ ᱛᱤᱸᱜᱩ ᱵᱟᱲᱟᱣ ᱠᱟᱱᱟ, ᱟᱨ ᱵᱟᱥ ᱦᱚᱸ ᱪᱮᱫ ᱞᱮᱠᱟ ᱛᱤᱸᱜᱩ ᱵᱟᱲᱟᱣ ᱠᱟᱱᱟ᱾ ᱚᱸᱰᱮ ᱯᱷᱤᱞᱢ ᱦᱚᱞ ᱢᱮᱱᱟᱜᱼᱟ, ᱟᱨ ᱟᱞᱮ ᱦᱚᱸ ᱱᱚᱝᱠᱟ ᱞᱮ ᱫᱮᱡ ᱠᱟᱱᱟ ᱪᱮᱛᱟᱱ ᱨᱮ, ᱵᱮᱜᱚᱨ ᱪᱷᱟᱛ ᱣᱟᱞᱟ ᱵᱟᱥ ᱨᱮ᱾ ᱱᱤᱭᱟᱹ ᱪᱮᱛᱟᱱ ᱩᱛᱟᱹᱨᱟᱜ ᱪᱷᱟᱛ ᱠᱟᱱᱟ, ᱵᱟᱨᱭᱟ ᱰᱮᱠᱟᱨ ᱢᱮᱱᱟᱜᱼᱟ, ᱵᱟᱨ ᱰᱮᱠᱟᱨ, ᱯᱷᱟᱥᱴ ᱟᱨ ᱱᱚᱣᱟ ᱫᱚ ᱴᱚᱯ ᱣᱟᱞᱟ ᱯᱷᱞᱳᱨ᱾ ᱦᱳᱭ, ᱢᱚᱱᱫᱤᱨ ᱨᱮᱭᱟᱜ ᱥᱤᱱ ᱱᱚᱰᱮ ᱠᱷᱚᱡ ᱫᱚ᱾ ᱱᱤᱭᱟᱹ ᱵᱚᱱ ᱧᱮᱞᱮᱫ ᱠᱟᱱ, ᱱᱚᱣᱟ ᱫᱚ ᱤᱥᱴ ᱯᱷᱳᱨᱴ ᱵᱟᱥ ᱥᱴᱮᱱᱰ ᱠᱟᱱᱟ᱾ ᱱᱚᱣᱟ ᱥᱤᱴᱤ ᱴᱩᱨ ᱫᱚ ᱱᱚᱣᱟ ᱤᱥᱴ ᱯᱷᱳᱨᱴ ᱵᱟᱥ ᱥᱴᱮᱱᱰ ᱠᱷᱚᱡ ᱠᱚ ᱮᱦᱚᱵ ᱮᱫᱟ᱾ ᱟᱨ ᱵᱚᱱ ᱧᱮᱞᱮᱫ ᱠᱟᱱᱟ ᱦᱟᱸᱜ ᱚᱠᱟ ᱥᱮᱫ ᱞᱮᱠᱟ ᱛᱮᱠᱚ ᱟᱥᱮᱱᱮᱫ ᱵᱚᱱᱟ ᱦᱟᱸᱜ᱾ ᱟᱨ ᱱᱚᱣᱟ ᱨᱮᱭᱟᱜ ᱴᱤᱠᱤᱴ ᱯᱨᱟᱭᱤᱥ ᱫᱚ ᱪᱚᱴ ᱨᱮᱢ ᱫᱮᱡᱚᱜ ᱠᱷᱟᱡ ᱫᱚ 200 ᱴᱟᱠᱟ, ᱟᱨ ᱵᱷᱤᱛᱨᱤ ᱱᱟᱠᱷᱟ ᱨᱮᱢ ᱫᱮᱡᱚᱜ ᱠᱷᱟᱡ ᱫᱚ ᱞᱟᱛᱟᱨ ᱨᱮ, ᱚᱱᱟ ᱫᱚ ᱯᱟᱨ ᱯᱟᱨᱥᱚᱱ 100 ᱴᱟᱠᱟ᱾ ᱫᱟᱲᱮ ᱠᱚ ᱠᱟᱱᱟ ᱵᱚᱱ ᱪᱮᱫ ᱞᱮᱠᱟ ᱱᱚᱣᱟ ᱠᱚᱨᱮ ᱢᱟᱨᱠᱮᱴᱤᱝ ᱞᱟᱹᱜᱤᱫ ᱦᱮᱡ ᱡᱟᱨᱣᱟ ᱟᱠᱟᱱᱟ᱾ ᱵᱚᱱ ᱧᱮᱞ ᱫᱟᱲᱮᱭᱟᱜ ᱠᱟᱱᱟ ᱤᱱᱟᱹ ᱤᱱᱟᱹ ᱩᱥᱩᱞ, ᱟᱨ ᱟᱞᱮ ᱞᱮ ᱫᱩᱲᱩᱵ ᱠᱟᱱᱟ ᱚᱱᱟ ᱠᱷᱚᱡ ᱪᱮᱛᱟᱱ ᱨᱮ, ᱱᱚᱜᱼᱚ ᱱᱚᱝᱠᱟ᱾ ᱡᱚᱡᱚᱢ ᱱᱟᱠᱷᱟ ᱨᱮ ᱧᱮᱞᱮᱫ ᱠᱟᱱ ᱱᱚᱣᱟ ᱫᱚ നിർമ്മാണത്തിന്റെ ചുക്കാൻ പിടിച്ച ദിവാനാണ് മാധവ് റാവു. ട്രിവാൻഡ്രത്ത് ആദ്യമായി സ്ഥാപിച്ച പ്രതിമയാണ് അഭിനന്ദ സ്ഥലത്തെ സ്റ്റാച്യു എന്നറിയപ്പെടുന്നു. ᱱᱚᱜᱼᱚ ᱱᱚᱝᱠᱟ ᱱᱚᱰᱮᱱᱟᱜ ᱠᱳᱨᱴ ᱫᱚ ᱛᱤᱱᱟᱹᱜ ᱢᱚᱡᱽ ᱥᱟᱯᱷ ᱥᱩᱛᱨᱟ ᱧᱮᱞᱚᱜ ᱠᱟᱱᱟ᱾ ᱟᱨ ᱵᱷᱤᱲ ᱵᱚᱱ ᱧᱮᱞ ᱫᱟᱲᱮᱭᱟᱜ ᱠᱟᱱᱟ ᱱᱚᱰᱮᱱᱟᱜ, ᱱᱚᱜᱼᱚ ᱱᱚᱝᱠᱟ᱾ ᱞᱟᱛᱟᱨ ᱨᱮᱵᱚᱱ ᱧᱮᱞ ᱫᱟᱲᱮᱭᱟᱜᱼᱟ ᱛᱤᱱᱟᱹᱜ ᱵᱷᱤᱲ᱾ ᱱᱚᱣᱟ ᱵᱞᱚᱠ ᱥᱟᱢᱱᱮ ᱨᱮ᱾ ᱱᱤᱛ ᱜᱮ ᱯᱟᱥᱮᱡ ᱠᱚ ᱪᱷᱩᱴᱤᱜ ᱠᱟᱱᱟ᱾ ᱟᱨ ᱱᱚᱣᱟ ᱞᱮᱠᱷᱟ ᱨᱮᱵᱚᱱ ᱧᱮᱞ ᱫᱟᱲᱮᱭᱟᱜᱼᱟ, ᱯᱩᱨᱟᱹ ᱵᱷᱤᱲ᱾ ᱤᱴᱟᱦᱟᱨ ᱵᱟᱡᱟᱨ ᱯᱷᱮᱰ᱾ ᱵᱟᱯ ᱨᱮ, ᱵᱟᱡᱟᱨ ᱦᱚᱸ᱾ ᱦᱚᱲ ᱧᱮᱞ ᱠᱚ ᱠᱷᱟᱱ ᱫᱚ, ᱦᱚᱸ᱾ ᱟᱨᱮ, ᱟᱨᱮ᱾ ᱧᱮᱞ ᱫᱟᱲᱮ ᱠᱚ ᱠᱟᱱᱟ, ᱮᱠᱮᱱ ᱜᱚᱜᱚ ᱡᱚᱱᱟ ᱢᱮᱱᱟᱜ ᱠᱚᱣᱟ ᱱᱚᱰᱮ᱾ ᱛᱤᱱᱟᱹᱜ ᱵᱷᱤᱲ, ᱵᱟ ᱨᱮ ᱵᱟ, ᱱᱚᱣᱟ ᱨᱮᱠᱚ ᱫᱮᱡᱚᱜᱼᱟ ᱡᱟᱹᱱᱤᱡ ᱥᱮ ᱪᱮᱫ? ആണ്. ഇടതുവശത്ത് ഒരു പ്രതിമകൾ ദൂരുന്നു. പണ്ട് താഴെപ്പുള്ള പ്രതിമയാണ്. കേരളത്തിലെ രണ്ടാമത്തെ മുഖ്യമന്ത്രിയാണ് വി ജെ ടിബ. വ്യക്തിയുടെ കിരീട സ്മരണ പണിയെടുപ്പിച്ചതാണ്. ഇപ്പോൾ അയ്യങ്കാളി ഹാളായി അറിയപ്പെടുന്നു. വലതുവശത്തായി പാളയംകോട് വിനായക ക്ഷേത്രം, തൊട്ടടുത്തായി പാളയം ജുമാ മസ്ജിദ്, ഇതിന് പുറകിലായി ക്രിസ്തീയ ദേവാലയങ്ങളുണ്ട്. വലതുവശത്തായി പാളയം ചർച്ചാണ്. ആകാശ കാഴ്ചയിൽ കുരിശിന്റെ ആകൃതിയിലാണ് ചെയ്തിരിക്കുന്നത്. ഇടതുവശത്തായി ചന്ദ്രശേഖരൻ നായർ സ്റ്റേഡിയം. പോലീസ് സേനയിലെ ആദ്യ IG ആയ ചന്ദ്രശേഖരൻ നായർ സാറിന്റെ ഓർമ്മയ്ക്ക് നിർമ്മിച്ചതാണ്. ഇപ്പോൾ പോലീസ് സ്റ്റേഡിയമായി പ്രവർത്തിക്കുന്നു. ᱱᱚᱜᱼᱚᱭ ᱱᱚᱰᱮ ᱠᱮᱨᱞᱟ ᱨᱮᱭᱟᱜ ᱪᱮᱫ, ᱛᱮᱦᱮᱧ ᱤᱧ ᱥᱚᱸᱜᱮ ᱛᱮ ᱥᱟᱦᱤᱞ ᱢᱮᱱᱟᱭᱟ᱾ ᱛᱮᱦᱮᱧ ᱱᱚᱣᱟ ᱰᱟᱵᱚᱞ ᱰᱮᱠᱟᱨ ᱵᱟᱥ ᱨᱮ ᱫᱮᱡ ᱠᱟᱛᱮ ᱪᱮᱫ ᱞᱮᱠᱟ ᱟᱹᱭᱠᱟᱹᱣ ᱫᱟ, ᱱᱟᱥᱮᱱᱟᱜ ᱵᱚᱱ ᱠᱩᱞᱤ ᱞᱮᱜᱟᱭᱟ᱾ ᱪᱮᱫ ᱞᱮᱠᱟᱢ ᱟᱹᱭᱠᱟᱹᱣ ᱠᱮᱫᱟ ᱱᱚᱣᱟ ᱵᱟᱥ ᱨᱮ ᱫᱮᱡ ᱠᱟᱛᱮ? ᱟᱹᱰᱤ ᱱᱟᱯᱟᱭ, ᱟᱹᱰᱤ ᱱᱟᱯᱟᱭ᱾ ᱵᱟᱹᱧ ᱫᱮᱡ ᱵᱟᱲᱟ ᱟᱠᱟᱱᱟ ᱱᱚᱝᱠᱟᱱᱟᱜ ᱨᱮ, ᱟᱫᱚ ᱯᱮᱦᱞᱤ ᱵᱟᱨ ᱜᱤᱧ ᱫᱮᱡ ᱮᱱᱟ, ᱟᱫᱚ ᱟᱹᱰᱤ ᱱᱟᱯᱟᱭ ᱜᱤᱧ ᱵᱩᱡᱷᱟᱹᱣ ᱮᱫᱟ᱾ ᱱᱚᱣᱟ ᱪᱷᱟᱫᱽ ᱪᱮᱛᱟᱱ ᱨᱮ ᱱᱚᱛᱮ ᱫᱚ ᱱᱚᱜᱼᱚᱭ ᱥᱤᱴ ᱢᱮᱱᱟᱜᱼᱟ᱾ ᱟᱵᱚ ᱥᱮᱫ ᱞᱟᱦᱟ ᱛᱮᱵᱚᱱ ᱫᱮᱡᱚᱜ ᱠᱟᱱ ᱛᱟᱦᱮᱱ ᱱᱚᱣᱟ ᱪᱷᱟᱫᱽ ᱪᱮᱛᱟᱱ ᱨᱮ, ᱵᱟᱥ ᱪᱮᱛᱟᱱ ᱨᱮ ᱛᱮ, ᱚᱱᱟ ᱨᱮᱫᱚ ᱥᱤᱴ ᱫᱚ ᱵᱟᱝ ᱛᱟᱦᱮᱱ ᱠᱟᱱ ᱛᱟᱦᱮᱱᱟ᱾ ᱵᱟᱝ᱾ ᱟᱨ ᱱᱚᱰᱮᱱᱟᱜ ᱵᱟᱥ ᱨᱮᱵᱚᱱ ᱧᱮᱞ ᱫᱟᱲᱮᱭᱟᱜᱼᱟ, ᱱᱚᱣᱟ ᱥᱤᱴ ᱢᱮᱱᱟᱜᱼᱟ ᱪᱮᱛᱟᱱ ᱨᱮ᱾ ᱟᱨ ᱱᱚᱜᱼᱚ ᱱᱚᱝᱠᱟ ᱱᱟᱡᱟᱨᱟ, ᱪᱚᱴ ᱨᱮᱭᱟᱜ ᱱᱟᱡᱟᱨᱟ ᱛᱤᱱᱟᱹᱜ ᱧᱮᱞ ᱫᱟᱲᱮ ᱠᱚ ᱠᱟᱱᱟ ᱵᱚᱱ, ᱱᱚᱣᱟ ᱛᱟᱭᱱᱚᱢ ᱨᱮ ᱡᱚᱛᱚ ᱥᱤᱴ ᱯᱷᱩᱞ ᱟᱠᱟᱱᱟ᱾ ᱟᱨ ᱡᱚᱛᱚ ᱫᱚ ᱡᱟᱹᱱᱤᱡ ᱠᱷᱟᱱ ᱪᱮᱛᱟᱱ ᱨᱮᱜᱮ ᱠᱚ ᱫᱮᱡ ᱟᱠᱟᱱᱟ ᱥᱮ ᱵᱟᱝ? ᱪᱮᱛᱟᱱ ᱨᱮᱜᱮ ᱢᱮᱱᱟᱜᱼᱟ᱾ ᱪᱮᱛᱟᱱ ᱨᱮᱜᱮ ᱢᱟᱥᱛᱤ ᱫᱚ ᱢᱮᱱᱟᱜᱼᱟ, ᱪᱮᱫᱟᱜ ᱥᱮ ᱱᱟᱡᱟᱨᱟ ᱠᱚ ᱢᱚᱡᱽ ᱜᱮᱢ ᱧᱮᱞ ᱤᱫᱤᱭᱟ᱾ ᱟᱹᱭᱩᱵ ᱵᱮᱞᱟ ᱥᱚᱢᱚᱭ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱵᱚᱱ ᱠᱟᱹᱢᱤ ᱠᱷᱚᱡ ᱟᱯᱟᱱ ᱟᱹᱯᱤᱱ ᱠᱚ ᱨᱩᱣᱟᱹᱲ ᱠᱟᱱᱟ᱾ ᱟᱨ ᱵᱚᱱ ᱧᱮᱞ ᱫᱟᱲᱮᱭᱟᱜᱼᱟ ᱵᱟᱥ ᱥᱴᱮᱱᱰ ᱨᱮ ᱛᱤᱱᱟᱹᱜ ᱵᱷᱤᱲ, ᱚᱸᱰᱮᱱᱟᱜ ᱵᱟᱥ ᱥᱴᱮᱱᱰ᱾ പ്രതിമകളാണ്. നേതാജി സുഭാഷ് ചന്ദ്രബോസിന്റെ പ്രതിമയാണ്. ഇടതുവശത്തായി KTDCയുടെ മസ്കറ്റ് ഹോട്ടലാണ്. ᱜᱤᱨᱡᱟᱹ ᱚᱲᱟᱜ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ᱾ ᱱᱚᱣᱟ ᱤᱧ ᱛᱟᱭᱱᱚᱢ ᱨᱮᱵᱚᱱ ᱧᱮᱞ ᱧᱟᱢᱮᱫ ᱠᱟᱱ, ᱱᱚᱣᱟ ᱫᱚ ᱵᱨᱤᱴᱤᱥ ᱚᱠᱛᱮ ᱨᱮᱭᱟᱜ ᱪᱟᱨᱪ ᱠᱟᱱᱟ᱾ ᱱᱤᱭᱟᱹ ᱫᱚ ᱠᱟᱱᱟ ᱪᱤᱲᱤᱭᱟᱠᱷᱟᱱᱟ᱾ ഇടതുവശത്തായി കാണുന്നത് ട്രിവാൻഡ്രം മ്യൂസിയം ആണ്. മ്യൂസിയത്തിന്റെ മറ്റൊരു പേര് മേപ്പേർ മ്യൂസിയം. 1757-ലാണ് ഈ മ്യൂസിയം നിലവിൽ വന്നത്. വലതുവശത്തായി കടന്നു വരുന്നു പബ്ലിക് ഓഫീസ്. ᱱᱚᱰᱮ ᱦᱟᱹᱵᱤᱡ ᱠᱚ ᱟᱹᱜᱩ ᱠᱮᱫ ᱞᱮᱭᱟ, ᱱᱚᱜᱼᱚ ᱱᱤᱭᱟᱹ ᱵᱤᱞᱰᱤᱝ ᱦᱟᱹᱵᱤᱡ᱾ ᱱᱚᱰᱮ ᱠᱷᱚᱱ ᱟᱨ ᱱᱤᱛ ᱠᱚ ᱨᱩᱣᱟᱹᱲᱮᱫ ᱞᱮᱭᱟ, ᱚᱸᱰᱮ ᱠᱚ ᱵᱮᱠ ᱫᱟ᱾ ᱟᱨ ᱥᱚᱢᱚᱭ ᱵᱚᱱ ᱧᱮᱞ ᱞᱮᱠᱷᱟᱱ 5:45 ᱦᱩᱭ ᱠᱟᱱᱟ, ᱯᱚᱱᱮ ᱜᱷᱚᱱᱴᱟ ᱞᱮ ᱦᱮᱡ ᱟᱠᱟᱱᱟ᱾ ᱱᱚᱰᱮ ᱥᱤᱴᱤ ᱨᱮᱭᱟᱜ ᱱᱟᱡᱟᱨᱟ ᱱᱚᱜᱼᱚ ᱱᱚᱝᱠᱟ᱾ ᱚᱱᱠᱟ ᱵᱩᱡᱷᱟᱹᱜ ᱠᱟᱱᱟ ᱵᱟᱹᱨᱭᱟᱹᱛᱚᱜ ᱪᱟᱞᱟᱜ ᱞᱮᱠᱟ᱾ ᱱᱚᱰᱮ ᱥᱮᱨᱮᱧ ᱠᱚ ᱟᱲᱟᱜ ᱠᱟᱫᱟ, ᱰᱤᱡᱮ ᱢᱮᱱᱟᱜᱼᱟ, ᱟᱨ ᱥᱤᱫᱷᱟᱹ ᱟᱹᱭᱠᱟᱹᱜ ᱠᱟᱱᱟ ᱵᱚᱞᱮ ᱵᱟᱹᱨᱭᱟᱹᱛᱚᱜ ᱪᱟᱞᱟᱜ ᱠᱟᱱ ᱞᱮᱠᱟ᱾ ᱪᱟᱞᱟᱜ ᱥᱮ ᱵᱟᱹᱨᱭᱟᱹᱛᱚᱜ᱾ ᱫᱟᱲᱮ ᱠᱚ ᱱᱚᱛᱮ ᱠᱷᱚᱱ ᱴᱨᱮᱱ ᱪᱟᱞᱟᱜ ᱠᱟᱱᱟ, ᱟᱨ ᱱᱚᱰᱮ ᱫᱚ ᱠᱟᱱᱟ ᱳᱵᱷᱟᱨ ᱵᱨᱤᱡᱽ᱾ ᱱᱚᱰᱮ ᱫᱚ ᱮᱭᱟᱨᱯᱳᱨᱴ ᱵᱟᱝ ᱧᱮᱞ ᱧᱟᱢ ᱞᱮᱱᱟ᱾ ᱥᱟᱝᱜᱚᱢᱚᱝᱜᱚᱢ ᱵᱤᱪ ᱢᱮᱱᱟᱜᱼᱟ, ᱚᱱᱛᱮᱢ ᱪᱟᱞᱟᱜ ᱠᱷᱟᱡ ᱫᱚ ᱦᱟᱱᱟ᱾ ᱧᱮᱞ ᱫᱟᱲᱮ ᱠᱟᱱᱟ, ᱱᱤᱛᱚᱜ ᱟᱹᱭᱩᱵᱚᱜ ᱠᱟᱱᱟ ᱦᱟᱸᱜ, ᱪᱟᱸᱫᱳ ᱦᱟᱹᱥᱩᱨ ᱮᱱᱟ, ᱟᱨ ᱱᱤᱛᱚᱜ ᱞᱮ ᱪᱟᱞᱟᱜ ᱠᱟᱱᱟ ᱞᱩᱞᱩ ᱢᱚᱞ ᱥᱮᱫ, ᱢᱚᱛᱤᱞᱟᱞ ᱞᱩᱞᱩ ᱢᱚᱞ᱾ ᱟᱨ ᱥᱟᱢᱟᱝ ᱨᱮ ᱦᱟᱸᱜ ᱧᱮᱞᱚᱜ ᱠᱟᱱᱟ ᱞᱩᱞᱩ ᱢᱚᱞ ᱦᱟᱸᱜ᱾ ᱟᱨ ᱱᱤᱛ ᱦᱚᱸ ᱟᱞᱮ ᱦᱚᱸ ലുലു മാൾ ഇറങ്ങാനുള്ള ഒരു സ്ഥലമായിട്ട് പോകേണ്ടതാണ്. ᱱᱤᱭᱟᱹ ᱫᱚ ᱞᱩᱞᱩ ᱢᱚᱞ, ᱱᱚᱜᱼᱚᱭ ᱪᱮᱫ ᱞᱮᱠᱟ ᱠᱚ ᱥᱟᱡᱟᱣ ᱠᱟᱫᱟ, ᱞᱟᱭᱤᱴ ᱠᱚ ᱞᱟᱜᱟᱣ ᱠᱟᱫᱟ᱾ ᱞᱩᱞᱩ ᱢᱚᱞ ᱨᱮᱭᱟᱜ ᱱᱟᱡᱟᱨᱟ ᱠᱟᱱᱟ ᱱᱚᱣᱟ ᱞᱩᱞᱩ ᱢᱚᱞ ᱥᱟᱢᱟᱝ ᱨᱮᱭᱟᱜ ᱵᱟᱨᱦᱮ ᱨᱮᱭᱟᱜ ᱱᱚᱝᱠᱟ ᱞᱟᱭᱤᱴ ᱠᱚᱠᱚ ᱥᱟᱡᱟᱣ ᱠᱟᱫᱟ᱾ ᱟᱨ ᱱᱚᱜᱼᱚ ᱱᱚᱝᱠᱟ ᱞᱟᱭᱤᱴ ᱨᱮ, ᱣᱟᱣ, ᱠᱭᱟ ᱞᱟᱭᱤᱴ ᱞᱟᱜᱟᱭᱟ ᱦᱟᱭ᱾ ᱱᱚᱣᱟ ᱫᱚ ᱡᱟᱹᱱᱤᱡ ᱳᱱᱟᱢ ᱨᱮᱭᱟᱜ ᱛᱟᱭᱟᱨᱤ ᱪᱟᱞᱟᱜ ᱠᱟᱱᱟ, ᱱᱚᱜᱼᱚ ᱱᱚᱝᱠᱟ᱾ ᱧᱮᱞ ᱫᱟᱲᱮᱭᱟᱜ ᱠᱟᱱᱟ ᱵᱚᱱ, ᱱᱤᱭᱟᱹ ᱫᱚ ᱞᱩᱞᱩ ᱢᱚᱞ᱾ ᱟᱨ ᱟᱹᱭᱩᱵ ᱵᱮᱞᱟ ᱚᱠᱛᱮ ᱨᱮᱭᱟᱜ ᱱᱟᱡᱟᱨᱟ, ᱛᱤᱱᱟᱹᱜ ᱢᱚᱡᱽ ᱞᱟᱭᱤᱴ ᱠᱚ ᱯᱷᱤᱴ ᱠᱟᱫᱟ᱾ ᱱᱤᱛᱚᱜ ᱱᱚᱣᱟ ᱞᱩᱞᱩ ᱢᱚᱞ ᱞᱟᱦᱟ ᱦᱟᱹᱵᱤᱡ ᱠᱚ ᱟᱹᱜᱩ ᱠᱮᱫ ᱞᱮᱭᱟ ᱟᱨ ᱱᱤᱛᱚᱜ ᱨᱩᱣᱟᱹᱲ ᱮᱫᱟ᱾ ᱟᱨ ᱥᱚᱢᱚᱭ ᱵᱚᱱ ᱧᱮᱞ ᱞᱮᱠᱷᱟᱱ ᱱᱤᱛ ᱦᱟᱹᱵᱤᱡ 2 ᱜᱷᱚᱱᱴᱟ ᱦᱩᱭ ᱠᱟᱱᱟ᱾ ᱟᱞᱮᱭᱟᱜ ᱵᱟᱥ, ᱰᱚᱵᱚᱞ ᱰᱮᱠᱟᱨ ᱵᱟᱥ, ᱟᱨ ᱱᱚᱜᱼᱚᱭ ᱱᱤᱛᱚᱜ ᱞᱮ ᱯᱷᱮᱰ ᱮᱱᱟ᱾ ᱟᱨ ᱠᱚ ᱫᱮᱡᱚᱜ ᱠᱟᱱᱟ, ᱟᱨᱦᱚᱸ ᱱᱤᱛ ᱠᱚ ᱪᱟᱞᱟᱜᱼᱟ᱾ ᱱᱤᱛᱚᱜ 7:15, 7:15 ᱦᱩᱭ ᱠᱟᱱᱟ᱾ ᱟᱨ ᱟᱹᱞᱤᱧ ᱱᱚᱜᱼᱚ ᱱᱚᱝᱠᱟ ᱯᱷᱮᱰ ᱮᱱᱟᱞᱤᱧ᱾ ᱟᱨᱦᱚᱸ ᱛᱷᱚᱲᱟ ᱯᱚᱭᱥᱟ ᱨᱤᱴᱟᱨᱱ ᱞᱤᱧ ᱧᱟᱢᱟ, ᱚᱱᱟ ᱛᱮᱞᱤᱧ ᱡᱤᱨᱟᱹᱣ ᱠᱟᱱᱟ᱾ ᱠᱚᱱᱴᱟᱠᱴᱟᱨ ᱞᱤᱧ ᱛᱟᱺᱜᱤ ᱠᱟᱫᱮᱭᱟ, ᱠᱷᱟᱞᱟᱥᱤ᱾ ᱛᱚ ᱱᱤᱛᱚᱜ ᱱᱚᱜᱼᱚᱭ ᱵᱟᱥ ᱠᱷᱚᱡ ᱞᱤᱧ ᱯᱷᱮᱰ ᱮᱱᱟ᱾ ᱟᱨ 2 ᱜᱷᱚᱱᱴᱟ ᱨᱮᱭᱟᱜ ᱡᱟᱨᱱᱤ ᱛᱟᱦᱮᱸ ᱠᱟᱱᱟ, 2.25 ᱜᱷᱚᱱᱴᱟ ᱨᱮᱭᱟᱜ, ᱟᱨ ᱟᱹᱰᱤ ᱢᱚᱡᱽ ᱟᱹᱭᱠᱟᱹᱣ ᱮᱱᱟ᱾ ᱛᱚ ᱢᱤᱫ ᱫᱚᱢ ᱮᱠᱥᱯᱤᱨᱤᱭᱮᱱᱥ ᱫᱚ ᱡᱟᱹᱨᱩᱲ ᱠᱟᱱ ᱜᱮᱭᱟ᱾ ᱟᱨ ᱱᱚᱜᱼᱚᱭ ᱱᱤᱛᱚᱜ ᱫᱚ ᱥᱤᱫᱷᱟᱹ ᱨᱩᱢ ᱥᱮᱫ ᱪᱟᱞᱟᱜ ᱦᱩᱭᱩᱜᱼᱟ, ᱟᱨ ᱮᱴᱟᱜ ᱵᱟᱥ ᱨᱮ ᱨᱩᱣᱟᱹᱲ ᱦᱩᱭᱩᱜᱼᱟ, ᱫᱮᱡᱚᱜ ᱦᱩᱭᱩᱜᱼᱟ᱾ ᱚᱱᱠᱟ ᱟᱹᱰᱤ ᱨᱮᱥ ᱮ ᱢᱚᱰᱷᱟᱭᱮᱱ ᱛᱟᱹᱞᱤᱧᱟ, ᱪᱮᱫᱟᱜ ᱥᱮ ᱥᱚᱢᱚᱭ ᱵᱚᱱ ᱧᱮᱞ ᱞᱮᱠᱷᱟᱡ 7:15 ᱵᱟᱡᱮᱭᱮᱱᱟ᱾